ᱵᱟᱦᱟ ᱫᱚ ᱱᱚᱣᱟ ᱱᱟᱹᱭ ᱨᱮᱵᱚ ᱛᱩᱯᱩᱭᱮᱫᱟ᱾ ᱢᱮᱱᱠᱷᱟᱱ ᱱᱩᱱᱟᱹᱜ ᱱᱟᱜᱟᱢ ᱟᱱᱟᱜ ᱴᱷᱟᱶ ᱟᱵᱚ ᱵᱚᱱ ᱦᱤᱲᱤᱧᱮᱫᱟ, ᱟᱫᱮᱫ ᱛᱟᱦᱮᱸ ᱠᱟᱱᱟ ᱵᱚᱱ᱾ ᱚᱱᱟ ᱠᱚ ᱫᱚᱦᱲᱟ ᱛᱮᱵᱚᱱ ᱡᱤᱭᱟᱹᱲ ᱧᱟᱢ ᱟᱠᱟᱫᱼᱟ᱾ ᱡᱚᱠᱷᱚᱱ ᱡᱷᱟᱲᱠᱷᱚᱸᱰ ᱯᱚᱱᱚᱛ ᱟᱞᱟᱜᱽ ᱮᱱᱟ, ᱡᱷᱟᱲᱠᱷᱚᱸᱰ ᱯᱚᱱᱚᱛ ᱛᱤᱥᱚᱜ ᱟᱞᱟᱜᱽ ᱮᱱᱟ? 2000 ᱨᱮ, 15/9/2000᱾ 2000 ᱨᱮ, 2000 ᱨᱮ ᱡᱷᱟᱲᱠᱷᱚᱸᱰ ᱯᱚᱱᱚᱛ ᱟᱞᱟᱜᱽ ᱮᱱᱟ᱾ ᱚᱱᱟ ᱞᱟᱦᱟ ᱱᱚᱰᱮ ᱯᱮ ᱮᱱᱮᱡ ᱥᱮᱨᱮᱧ ᱟᱠᱟᱫᱼᱟ? ᱛᱤᱥ ᱦᱚᱸ ᱵᱟᱯᱮ ᱮᱱᱮᱡ ᱥᱮᱨᱮᱧ ᱟᱠᱟᱫ ᱱᱚᱰᱮ᱾ ᱱᱩᱱᱟᱹᱜ ᱜᱟᱫᱮᱞ ᱦᱚᱲ ᱦᱚᱸ ᱵᱟᱝ ᱯᱮ ᱡᱟᱣᱨᱟ ᱟᱠᱟᱱᱟ᱾ ᱟᱨ ᱚᱱᱟ ᱥᱟᱶᱛᱮ ᱛᱮᱦᱮᱧ ᱞᱩᱜᱩ ᱵᱩᱨᱩ ᱯᱟᱥᱮ ᱢᱮᱱᱟᱜ ᱟᱠᱟᱫᱟ᱾ ᱞᱩᱜᱩ ᱵᱩᱨᱩ ᱜᱷᱟᱱᱴᱟ ᱵᱟᱲᱮ ᱨᱮᱦᱚᱸ 2000 ᱞᱟᱦᱟ, ᱡᱷᱟᱲᱠᱷᱚᱸᱰ ᱟᱹᱣᱨᱤ ᱟᱞᱟᱜᱚᱜ ᱞᱟᱦᱟ, ᱵᱤᱦᱟᱨ ᱚᱠᱛᱚ ᱨᱮᱫᱚ ᱛᱤᱥ ᱦᱚᱸ ᱚᱱᱠᱟ ᱞᱟᱠᱷ ᱦᱚᱲ ᱵᱟᱠᱚ ᱡᱟᱣᱨᱟ ᱟᱠᱟᱱᱟ᱾ ᱟᱨ ᱚᱸᱰᱮ ᱫᱚᱨᱵᱟᱨ ᱪᱟᱹᱴᱟᱹᱱᱤ ᱨᱮᱦᱚᱸ ᱛᱤᱥ ᱦᱚᱸ ᱵᱟᱵᱚᱱ ᱟᱪᱟᱨ ᱵᱤᱪᱟᱹᱨ ᱟᱠᱟᱫᱟ᱾ ᱡᱟᱦᱟᱸ ᱡᱮ ᱯᱟᱹᱦᱤᱞ ᱟᱵᱚᱨᱮᱱ ᱟᱹᱜᱤᱞ ᱦᱟᱯᱲᱟᱢ ᱠᱚ 12 ᱥᱮᱨᱢᱟ ᱟᱪᱟᱨ ᱞᱮᱫᱟ ᱠᱚ, ᱵᱤᱪᱟᱹᱨ ᱞᱮᱫᱟ ᱠᱚ, ᱚᱱᱟ ᱠᱟᱛᱮ ᱫᱚ ᱟᱵᱚ ᱫᱚ ᱛᱤᱥ ᱦᱚᱸ ᱵᱟᱵᱚᱱ ᱡᱟᱣᱨᱟ ᱟᱠᱟᱱᱟ᱾ ᱢᱮᱱᱠᱷᱟᱱ ᱡᱷᱟᱲᱠᱷᱚᱸᱰ ᱡᱚᱠᱷᱚᱱ ᱵᱚ ᱟᱞᱟᱜᱽ ᱠᱮᱫᱟ, ᱡᱷᱟᱲᱠᱷᱚᱸᱰ ᱟᱞᱟᱜᱽ ᱯᱚᱨᱮ ᱛᱮᱦᱮᱧ ᱞᱩᱜᱩ ᱵᱩᱨᱩ ᱜᱷᱟᱱᱴᱟ ᱵᱟᱲᱮ ᱨᱮ ᱞᱟᱠᱷ ᱞᱟᱠᱷ ᱦᱚᱲ ᱵᱚ ᱡᱟᱣᱨᱟᱜ ᱠᱟᱱᱟ᱾ ᱢᱟᱨᱟᱝ ᱵᱩᱨᱩ ᱡᱩᱜᱽ ᱡᱟᱦᱮᱨ ᱨᱮ ᱞᱟᱠᱷ ᱞᱟᱠᱷ ᱦᱚᱲ ᱵᱚ ᱡᱟᱣᱨᱟᱜ ᱠᱟᱱᱟ᱾ ᱟᱨ ᱛᱮᱦᱮᱧ ᱱᱚᱜᱼᱚᱭ ᱟᱵᱚ ᱱᱚᱣᱟ ᱨᱟᱡᱽ ᱨᱟᱯᱯᱟ ᱛᱩᱯᱩ ᱰᱟᱹᱦᱤ ᱜᱷᱟᱴ ᱨᱮᱵᱚ ᱡᱟᱣᱨᱟᱜ ᱠᱟᱱᱟ᱾ ᱡᱮ ᱚᱱᱟ ᱫᱚ ᱱᱩᱠᱩ ᱦᱚᱲ ᱠᱚᱞᱤᱧ ᱧᱩᱢᱮᱫ ᱠᱚᱣᱟ, ᱱᱩᱠᱩᱣᱟᱜ ᱟᱹᱰᱤ ᱢᱟᱨᱟᱝ ᱮᱱᱮᱢ ᱟᱨ ᱱᱩᱠᱩᱣᱟᱜ ᱟᱹᱭᱩᱨ ᱛᱮ ᱛᱮᱦᱮᱧ ᱱᱚᱣᱟ ᱨᱟᱡᱽ ᱨᱟᱯᱯᱟ ᱛᱩᱯᱩ ᱰᱟᱹᱦᱤ ᱜᱷᱟᱴ ᱨᱮ ᱟᱵᱚ ᱱᱚᱣᱟ ᱱᱚᱛᱮ ᱡᱟᱦᱮᱨ ᱯᱮ ᱧᱮᱞ ᱮᱫᱟ, ᱱᱚᱣᱟ ᱫᱚ ᱱᱩᱠᱩᱣᱟᱜ ᱟᱹᱭᱩᱨ ᱠᱚᱛᱮ ᱵᱮᱨᱮᱫ ᱟᱠᱟᱱᱟ᱾ ᱱᱚᱰᱮ ᱠᱤᱱ ᱛᱟᱦᱮᱸ ᱠᱟᱱᱟ ᱟᱵᱚ ᱱᱚᱣᱟ ᱜᱷᱟᱜᱽᱨᱤ ᱟᱹᱛᱩ ᱨᱤᱱᱤᱡ ᱡᱟᱦᱟᱸᱭ ᱮᱛᱚᱦᱚᱵ ᱱᱚᱰᱮ ᱟᱵᱚ ᱵᱚᱱ ᱵᱟᱪᱷᱚᱱ ᱞᱮᱫᱮ ᱛᱟᱦᱮᱸ ᱠᱟᱱᱟ ᱜᱷᱟᱴ ᱯᱟᱨᱜᱟᱱᱟ, ᱵᱚᱸᱜᱟ ᱛᱟᱞᱟ ᱟᱠᱟᱱᱟ ᱠᱤᱱ ᱫᱩᱨᱜᱟᱹ ᱥᱚᱨᱮᱱ ᱛᱤᱠᱤᱱ᱾ ᱫᱩᱨᱜᱟᱹ ᱥᱚᱨᱮᱱ ᱱᱚᱣᱟ ᱟᱯᱮ ᱜᱷᱟᱜᱽᱨᱤ ᱟᱹᱛᱩ ᱨᱤᱱᱤᱡ ᱮ ᱛᱟᱦᱮᱸ ᱠᱟᱱᱟ, ᱩᱱᱤ ᱱᱚᱰᱮ ᱜᱷᱟᱴ ᱯᱟᱨᱜᱟᱱᱟ ᱵᱚ ᱵᱟᱪᱷᱟᱣ ᱞᱮᱫᱮᱭᱟ᱾ ᱟᱨ ᱚᱱᱟ ᱯᱚᱨᱮ ᱛᱟᱦᱮᱸ ᱠᱟᱱᱟ ᱨᱟᱡᱟᱨᱟᱢ ᱦᱟᱸᱥᱫᱟ, ᱡᱟᱦᱟᱸ ᱡᱮ ᱱᱤᱛᱚᱜ ᱦᱟᱱᱛᱮ ᱨᱮ ᱢᱤᱫᱴᱟᱝ ᱦᱳᱴᱮᱞ ᱢᱮᱱᱟᱜᱼᱟ, ᱟᱯᱮ ᱯᱮ ᱧᱮᱞ ᱟᱠᱟᱫ ᱜᱮᱭᱟ, ᱦᱟᱸᱥᱫᱟ ᱠᱚᱣᱟᱜ, ᱡᱟᱦᱟᱸ ᱡᱮ ᱟᱹᱡᱤᱡ ᱦᱚᱯᱚᱱ ᱱᱤᱛᱚᱜ ᱡᱤᱛᱞᱟᱞ ᱦᱟᱸᱥᱫᱟ ᱢᱮᱱᱟᱭᱟ, ᱩᱱᱠᱤᱱ ᱠᱤᱱ ᱛᱟᱦᱮᱸ ᱠᱟᱱᱟ᱾ ᱟᱨ ᱚᱱᱟ ᱥᱟᱶᱛᱮ ᱡᱚᱛᱚ ᱠᱷᱚᱱᱟᱜ ᱞᱤᱧ ᱢᱮᱱᱟ, ᱟᱵᱚ ᱱᱚᱛᱮᱱ ᱠᱚ ᱦᱚᱲ ᱠᱚ ᱪᱮᱸᱜᱷᱟ ᱟᱠᱟᱫ ᱵᱚᱱᱟ, ᱞᱩᱜᱩ ᱵᱩᱨᱩ ᱜᱷᱟᱱᱴᱟ ᱵᱟᱲᱮ ᱨᱮ ᱡᱟᱦᱟᱸᱭ ᱢᱩᱬᱩᱫ ᱱᱟᱭᱠᱮ ᱛᱟᱦᱮᱸ ᱠᱟᱱᱟᱭ ᱠᱤᱥᱟᱱ ᱢᱩᱨᱢᱩ᱾ ᱠᱤᱥᱟᱱ ᱢᱩᱨᱢᱩ ᱵᱟᱲᱟᱭᱟᱯᱮ? ᱩᱱᱤ ᱜᱮ ᱱᱚᱣᱟ ᱠᱚᱨᱮ ᱫᱟᱬᱟ ᱫᱟᱬᱟ ᱠᱟᱛᱮ ᱥᱟᱭᱠᱮᱞ ᱛᱮ ᱫᱟᱬᱟᱱᱟᱭ, ᱚᱞ ᱪᱤᱠᱤ ᱠᱚ ᱜᱚᱴᱟᱭ ᱯᱟᱲᱦᱟᱣ ᱦᱚᱪᱚ ᱠᱚ ᱛᱟᱦᱮᱸ ᱠᱟᱱᱟ᱾ ᱩᱱᱤ ᱠᱤᱥᱟᱱ ᱢᱩᱨᱢᱩ ᱟᱫᱚ ᱱᱤᱛᱚᱜ ᱱᱩᱠᱩ ᱫᱚ ᱟᱵᱚ ᱛᱟᱞᱟ ᱨᱮᱫᱚ ᱵᱟᱹᱱᱩᱜ ᱠᱚᱣᱟ, ᱱᱤᱛᱚᱜ ᱫᱚ ᱵᱚᱸᱜᱟ ᱫᱤᱥᱚᱢ ᱛᱮᱠᱚ ᱪᱟᱞᱟᱣ ᱟᱠᱟᱱᱟ᱾ ᱚᱱᱟ ᱥᱟᱶᱛᱮ ᱱᱩᱠᱩ ᱠᱚ ᱩᱱᱠᱩ ᱟᱹᱭᱩᱨ ᱥᱩᱛᱩᱜ ᱛᱮᱠᱚ ᱛᱟᱦᱮᱸ ᱠᱟᱱᱟ ᱢᱚᱦᱮᱥ ᱢᱩᱨᱢᱩ, ᱢᱚᱦᱮᱥ ᱢᱩᱨᱢᱩ ᱟᱨ ᱩᱱᱤ ᱫᱚ ᱟᱨ ᱥᱟᱶᱛᱮ ᱠᱤᱱ ᱛᱟᱦᱮᱸ ᱠᱟᱱᱟ ᱵᱤᱨᱮᱱᱫᱨᱚ ᱢᱩᱨᱢᱩ, ᱜᱷᱟᱜᱽᱨᱤ ᱟᱹᱛᱩ ᱨᱤᱱᱤᱡ, ᱵᱟᱵᱩᱨᱟᱢ ᱢᱩᱨᱢᱩ, ᱞᱩᱫᱩ ᱢᱩᱨᱢᱩ, ᱡᱚᱜᱚ ᱢᱩᱨᱢᱩ, ᱡᱳᱜᱮᱥᱣᱚᱨ ᱵᱟᱥᱠᱮ, ᱪᱷᱳᱴᱩᱨᱟᱢ ᱢᱩᱨᱢᱩ, ᱵᱟᱵᱩᱪᱟᱸᱫᱽ ᱢᱩᱨᱢᱩ, ᱫᱷᱤᱨᱮᱱ ᱢᱩᱨᱢᱩ, ᱥᱟᱦᱫᱮᱣ ᱦᱟᱸᱥᱫᱟ, ᱨᱟᱢᱮᱥᱣᱚᱨ ᱦᱟᱸᱥᱫᱟ, ᱱᱩᱠᱩ ᱫᱚ ᱱᱚᱰᱮᱱ ᱠᱚ ᱯᱷᱟᱣᱩᱱᱰᱟᱨ᱾ ᱱᱩᱠᱩ ᱥᱟᱶᱛᱮ ᱟᱹᱞᱤᱧ ᱦᱚᱸ, ᱟᱹᱞᱤᱧᱟᱜ ᱵᱚᱪᱷᱚᱨ ᱵᱚᱭᱚᱥ ᱱᱤᱛᱚᱜ ᱫᱚ 60 ᱥᱮᱨᱢᱟ ᱯᱩᱨᱟᱹᱣ ᱟᱠᱟᱱᱟ, ᱢᱮᱱᱫᱚ 60 ᱵᱚᱪᱷᱚᱨ᱾ ᱟᱹᱞᱤᱧ ᱦᱚᱸ ᱱᱚᱣᱟ ᱞᱤᱧ ᱛᱟᱦᱮᱸ ᱠᱟᱱᱛᱮ ᱟᱹᱞᱤᱧ ᱦᱚᱸ ᱱᱚᱰᱮ ᱜᱮ ᱯᱷᱟᱣᱩᱱᱰᱟᱨ ᱠᱟᱱᱟᱞᱤᱧ ᱟᱨ ᱟᱞᱮᱭᱟᱜ ᱛᱤ ᱛᱮ ᱱᱚᱣᱟ ᱡᱟᱦᱮᱨ ᱫᱚ ᱞᱮ ᱵᱮᱨᱮᱫ ᱟᱠᱟᱫᱼᱟ᱾ ᱱᱚᱣᱟ ᱡᱟᱦᱟᱸ ᱡᱟᱦᱮᱨ ᱵᱚᱱ ᱧᱮᱞ ᱮᱫᱟ, ᱟᱨ ᱱᱚᱣᱟ ᱫᱚ ᱜᱟᱡᱟᱲ ᱜᱮ ᱛᱟᱦᱮᱸ ᱠᱟᱱᱟ, ᱱᱚᱣᱟ ᱠᱚᱫᱚ ᱛᱩᱫ ᱯᱷᱩᱨᱪᱟᱹ ᱞᱮᱫᱼᱟ ᱵᱚ ᱚᱸᱰᱮ ᱠᱷᱚᱱᱟᱜ ᱤᱭᱟᱹ ᱛᱚ, ᱚᱱᱟ ᱜᱟᱡᱟᱲ ᱠᱚᱫᱚ, ᱟᱨ ᱱᱚᱰᱮ ᱵᱚ ᱵᱮᱨᱮᱫ ᱞᱮᱫ ᱛᱟᱦᱮᱸ ᱠᱟᱱᱟ᱾ ᱟᱫᱚ ᱱᱩᱠᱩ ᱦᱚᱲ ᱠᱚᱦᱚᱸ ᱱᱤᱛᱚᱜ ᱚᱠᱟ ᱠᱚᱨᱮ ᱱᱟᱜ ᱢᱮᱱᱟᱜ ᱟᱠᱟᱫ ᱠᱚᱣᱟ, ᱟᱫᱚ ᱱᱩᱠᱩ ᱴᱷᱮᱱ ᱤᱧᱟᱹᱜ ᱱᱮᱦᱚᱨ ᱛᱟᱦᱮᱱᱟ ᱡᱮ ᱢᱟ ᱟᱯᱮ ᱦᱚᱸ ᱱᱚᱛᱮ ᱯᱮ ᱦᱤᱡᱩᱜᱼᱟ, ᱟᱨ ᱡᱟᱦᱟᱸ ᱛᱤᱥᱚᱜ ᱜᱮ ᱱᱚᱝᱠᱟᱱ ᱠᱟᱹᱢᱤ ᱦᱚᱨᱟ ᱠᱚ ᱥᱟᱯᱲᱟᱣᱟ, ᱤᱱᱟᱹᱠᱷᱟᱱ ᱟᱯᱮ ᱱᱚᱣᱟ ᱢᱟᱹᱭᱤᱠ ᱥᱮᱫ ᱯᱮ ᱦᱤᱡᱩᱜᱼᱟ᱾ ᱪᱤᱠᱟᱹᱛᱮ ᱠᱚᱢᱤᱴᱤ ᱫᱚᱭ ᱵᱚᱫᱚᱞᱚᱜᱼᱟᱭ, ᱵᱚᱫᱚᱞᱚᱜᱼᱟᱭ, ᱠᱟᱹᱢᱤ ᱠᱟᱹᱢᱤ ᱛᱮᱵᱚ ᱞᱟᱸᱜᱟᱜᱼᱟ, ᱦᱚᱲ ᱵᱚ ᱵᱷᱟᱹᱨᱭᱟᱹ ᱮᱴᱟᱜ ᱠᱚ ᱜᱚᱜ ᱟᱠᱚᱣᱟ, ᱚᱱᱟ ᱨᱮᱫᱚ ᱢᱚᱱᱮ ᱟᱞᱚ ᱟᱹᱲᱤᱥ ᱢᱟ ᱢᱮᱱ ᱠᱟᱛᱮ᱾ ᱟᱫᱚ ᱱᱚᱣᱟ ᱟᱨ ᱢᱤᱫᱴᱮᱱ ᱠᱟᱛᱷᱟᱧ ᱢᱮᱛᱟ ᱯᱮ ᱠᱟᱱᱟ, ᱛᱮᱦᱮᱧ ᱟᱵᱚᱣᱟᱜ ᱱᱚᱣᱟ ᱵᱷᱟᱨᱚᱛ ᱫᱤᱥᱚᱢ ᱨᱮ, ᱪᱮᱫ ᱵᱚᱱ ᱢᱮᱱᱟ, ᱡᱮᱜᱮᱛ ᱡᱟᱠᱟᱛ ᱨᱮ ᱟᱵᱚᱣᱟᱜ ᱩᱯᱨᱩᱢ ᱫᱚ ᱪᱮᱫ ᱠᱟᱱᱟ? ᱛᱮᱦᱮᱧ ᱡᱩᱫᱤ ᱟᱵᱚᱣᱟᱜ ᱩᱯᱨᱩᱢ ᱵᱚ ᱟᱫᱟ, ᱤᱱᱟᱹᱠᱷᱟᱱ ᱢᱤᱫ ᱫᱤᱱ ᱦᱤᱞᱳᱜ ᱱᱚᱣᱟ ᱥᱤᱧᱚᱛ ᱫᱤᱥᱚᱢ ᱠᱷᱚᱱᱟᱜ ᱜᱮ ᱟᱵᱚ ᱵᱚᱱ ᱟᱫᱚᱜᱼᱟ᱾ ᱚᱱᱟ ᱤᱫᱤ ᱠᱟᱛᱮ ᱟᱵᱚᱣᱟᱜ ᱩᱯᱨᱩᱢ ᱱᱚᱣᱟ ᱛᱤᱥ ᱦᱚᱸ ᱟᱞᱚ ᱯᱮ ᱟᱫᱟ᱾ ᱛᱮᱦᱮᱧ ᱱᱤᱛᱚᱜ ᱯᱮ ᱧᱮᱞ ᱮᱫᱟ, ᱟᱵᱚᱣᱟᱜ ᱢᱤᱫᱴᱟᱝ ᱩᱯᱨᱩᱢ ᱛᱟᱦᱮᱸ ᱠᱟᱱᱟ, ᱟᱵᱚᱣᱟᱜ ᱫᱚ ᱟᱹᱛᱩ ᱫᱤᱥᱚᱢ, ᱟᱹᱛᱩ ᱫᱤᱥᱚᱢ ᱨᱮ ᱡᱟᱦᱟᱸ ᱞᱮᱠᱟ ᱚᱲᱟᱜ ᱫᱩᱣᱟᱹᱨ, ᱢᱮᱱᱠᱷᱟᱱ ᱱᱤᱛᱚᱜ ᱧᱮᱞ ᱯᱮ, ᱚᱲᱟᱜ ᱫᱩᱣᱟᱹᱨ ᱠᱚ ᱟᱭᱢᱟ ᱵᱚᱫᱚᱞ ᱮᱱᱟ᱾ ᱚᱲᱟᱜ ᱫᱩᱣᱟᱹᱨ ᱱᱤᱛᱚᱜ ᱟᱭᱢᱟ ᱵᱚᱫᱚᱞ ᱮᱱᱟ᱾ ᱱᱤᱛᱚᱜ ᱵᱷᱤᱛ ᱯᱚᱛᱟᱣ ᱵᱟᱝ ᱦᱩᱭ ᱟᱵᱚᱱ ᱠᱟᱱᱟ, ᱱᱤᱛᱚᱜ ᱡᱚᱛᱚ ᱯᱟᱠᱟ ᱚᱲᱟᱜ ᱵᱮᱱᱟᱣ ᱮᱱᱟ ᱫᱤᱠᱩ ᱞᱮᱠᱟ᱾ ᱢᱮᱱᱠᱷᱟᱱ ᱚᱱᱟ ᱩᱯᱨᱩᱢ ᱢᱤᱫᱴᱮᱱ ᱛᱟᱵᱚ ᱢᱟᱞᱚᱴ ᱤᱫᱤᱜ ᱠᱟᱱᱟ, ᱫᱤᱠᱩ ᱢᱟᱪᱷᱟ ᱪᱟᱞᱟᱣ ᱤᱫᱤᱜ ᱠᱟᱱᱟ᱾ ᱢᱮᱱᱠᱷᱟᱱ ᱱᱤᱛᱚᱜ ᱡᱚᱢ ᱧᱩ, ᱡᱚᱢ ᱧᱩ ᱨᱮᱦᱚᱸ ᱟᱭᱢᱟ ᱵᱚᱫᱚᱞ ᱦᱮᱡ ᱟᱠᱟᱱᱟ᱾ ᱢᱮᱱᱠᱷᱟᱱ ᱱᱤᱱᱟᱹᱜ ᱠᱚ ᱵᱟᱲᱟᱭ ᱵᱚᱱᱟ, ᱥᱟᱱᱛᱟᱲ ᱫᱚ ᱦᱟᱺᱰᱤ ᱠᱚ ᱧᱩᱭᱟ ᱟᱨ ᱡᱷᱟᱞ ᱫᱟᱜ ᱠᱚ ᱪᱚᱰᱚᱨᱟ ᱵᱚᱸᱜᱟ ᱵᱩᱨᱩ ᱧᱩᱛᱩᱢ, ᱟᱨ ᱦᱟᱺᱰᱤ ᱫᱚᱠᱚ ᱧᱩᱭᱟ᱾ ᱱᱚᱣᱟ ᱢᱤᱫᱴᱮᱱ ᱛᱟᱵᱚ ᱡᱚᱢ ᱧᱩ ᱨᱮ ᱢᱮᱱᱟᱜᱼᱟ᱾ ᱟᱨ ᱡᱚᱛᱚ ᱠᱷᱚᱱᱟᱜ ᱢᱟᱨᱟᱝ ᱩᱯᱨᱩᱢ, ᱱᱤᱛᱚᱜ ᱡᱟᱦᱟᱸ ᱡᱮ ᱟᱯᱮ ᱠᱚ ᱧᱮᱞᱮᱫ ᱯᱮᱭᱟ ᱡᱮ ᱟᱵᱚᱣᱟᱜ ᱯᱟᱹᱨᱥᱤ, ᱟᱵᱚᱣᱟᱜ ᱯᱟᱹᱨᱥᱤ ᱢᱟᱱᱮ ᱯᱮ ᱵᱩᱡᱷᱟᱹᱣ ᱮᱫᱟ? ᱟᱵᱚ ᱡᱟᱦᱟᱸ ᱛᱮᱵᱚᱱ ᱨᱚᱲ ᱠᱟᱱᱟ, ᱡᱟᱦᱟᱸ ᱛᱮ ᱱᱤᱛᱚᱜ ᱜᱚᱢᱠᱮ ᱠᱚᱠᱚ ᱥᱮᱨᱮᱧ ᱠᱮᱫᱟ, ᱡᱟᱦᱟᱸ ᱛᱮ ᱟᱹᱞᱤᱧ ᱞᱤᱧ ᱨᱚᱲ ᱠᱟᱱᱟ, ᱱᱚᱜᱼᱚᱭ ᱡᱮ ᱱᱚᱣᱟ ᱟᱲᱟᱝ, ᱱᱚᱣᱟ ᱫᱚ ᱟᱵᱚᱣᱟᱜ ᱪᱮᱫ ᱠᱟᱱᱟ? ᱯᱟᱹᱨᱥᱤ ᱠᱟᱱᱟ᱾ ᱱᱚᱣᱟ ᱛᱤᱥ ᱦᱚᱸ ᱟᱞᱚᱯᱮ ᱦᱤᱲᱤᱧᱟ᱾ ᱱᱚᱣᱟ ᱫᱚᱠᱚ ᱢᱮᱱᱟ ᱟᱵᱚᱣᱟᱜ ᱫᱚ ᱡᱟᱱᱟᱢ ᱯᱟᱹᱨᱥᱤ, ᱡᱟᱱᱟᱢ ᱨᱚᱲ ᱠᱟᱱᱟ᱾ ᱱᱚᱣᱟ ᱫᱚ ᱡᱟᱦᱟᱸ ᱛᱤᱥᱚᱜ ᱜᱮ ᱜᱤᱫᱟᱹᱨ ᱵᱟᱞᱮ ᱵᱮᱴᱟ ᱠᱷᱚᱱᱟᱜ ᱦᱟᱨᱟᱜᱼᱟᱭ, ᱮᱱᱠᱷᱟᱱ ᱫᱚ ᱟᱭᱳ ᱟᱲᱟᱝ ᱵᱚ ᱢᱮᱱᱟ᱾ ᱱᱚᱣᱟ ᱫᱚ ᱡᱟᱱᱟᱢ ᱟᱭᱳ, ᱱᱚᱣᱟ ᱟᱲᱟᱝ ᱛᱮᱜᱮ, ᱱᱚᱣᱟ ᱯᱟᱹᱨᱥᱤ ᱛᱮᱜᱮ ᱟᱵᱚ ᱜᱤᱫᱽᱨᱟᱹ ᱠᱚᱠᱚ ᱥᱮᱪᱮᱫ ᱠᱚᱣᱟ᱾ ᱱᱚᱣᱟ ᱛᱤᱥ ᱦᱚᱸ ᱟᱞᱚᱯᱮ ᱦᱤᱲᱤᱧᱟ᱾ ᱟᱨ ᱱᱚᱣᱟ ᱠᱟᱛᱮ ᱟᱨ ᱢᱤᱫᱴᱟᱝ ᱞᱤᱧ ᱢᱮᱱᱟ, ᱱᱤᱛᱚᱜ ᱡᱟᱦᱟᱸ ᱡᱮ ᱦᱚᱨᱚᱜ ᱵᱟᱸᱫᱮ, ᱱᱤᱛᱚᱜ ᱡᱟᱦᱟᱸ ᱡᱮ ᱵᱚᱱ ᱧᱮᱞᱚᱜ ᱠᱟᱱᱟ ᱦᱚᱨᱚᱜ ᱵᱟᱸᱫᱮ, ᱱᱚᱜᱼᱚ ᱱᱚᱣᱟ ᱠᱚᱫᱚ ᱟᱵᱚᱣᱟᱜ ᱩᱯᱨᱩᱢ ᱠᱟᱱᱟ᱾ ᱱᱚᱣᱟ ᱠᱚ ᱡᱩᱫᱤ ᱡᱟᱦᱟᱸ ᱦᱤᱞᱳᱜ ᱵᱚ ᱟᱫᱚᱜᱼᱟ, ᱤᱱᱟᱹᱠᱷᱟᱱ ᱟᱵᱚ ᱜᱮ ᱱᱚᱣᱟ ᱫᱷᱟᱹᱨᱛᱤ ᱯᱩᱨᱤ ᱠᱷᱚᱱᱟᱜ ᱵᱚᱱ ᱢᱟᱞᱚᱴᱚᱜᱼᱟ᱾ ᱟᱫᱚ ᱚᱱᱟᱛᱤᱧ ᱢᱮᱱᱟ, ᱱᱚᱣᱟ ᱠᱚ ᱟᱞᱚᱯᱮ ᱟᱫᱟ᱾ ᱟᱨ ᱢᱤᱫᱴᱟᱝ ᱡᱚᱛᱚ ᱠᱷᱚᱱᱟᱜ ᱞᱟᱹᱠᱛᱤᱭᱟᱱᱟᱜ ᱠᱟᱱᱟ, ᱛᱮᱦᱮᱧ ᱫᱤᱥᱚᱢ ᱫᱤᱥᱚᱢ ᱵᱚ ᱫᱟᱬᱟᱱ ᱠᱟᱱᱟ᱾ ᱯᱟᱹᱨᱥᱤ ᱡᱤᱛᱠᱟᱹᱨ ᱫᱚ ᱯᱚᱱᱰᱤᱛ ᱨᱚᱜᱷᱩᱱᱟᱛᱷ ᱢᱩᱨᱢᱩ ᱪᱮᱫ ᱮ ᱢᱮᱱ ᱟᱠᱟᱫᱼᱟ, ᱵᱟᱲᱟᱭᱟ ᱯᱮ? ᱯᱟᱹᱨᱥᱤ ᱡᱤᱛᱠᱟᱹᱨ ᱫᱚ ᱯᱚᱱᱰᱤᱛ ᱨᱚᱜᱷᱩᱱᱟᱛᱷ ᱢᱩᱨᱢᱩ ᱛᱤᱱᱟᱹᱜ ᱦᱚᱲ ᱯᱮ ᱵᱟᱲᱟᱭᱟ? ᱢᱟᱥᱮ ᱛᱤ ᱛᱩᱞ ᱯᱮ᱾ ᱠᱚᱢ ᱫᱷᱟᱨᱟ ᱜᱮᱵᱚᱱ ᱵᱟᱲᱟᱭ ᱟᱠᱟᱫ ᱜᱮᱭᱟ᱾ ᱯᱟᱹᱨᱥᱤ ᱡᱤᱛᱠᱟᱹᱨ ᱫᱚ ᱯᱚᱱᱰᱤᱛ ᱨᱚᱜᱷᱩᱱᱟᱛᱷ ᱢᱩᱨᱢᱩ, ᱩᱱᱤ ᱫᱚ ᱩᱲᱤᱥᱥᱟ ᱯᱚᱱᱚᱛ ᱰᱟᱦᱟᱨᱰᱤ ᱟᱹᱛᱩ ᱨᱤᱱᱤᱡ ᱠᱟᱱᱟᱭ᱾ ᱩᱱᱤ ᱫᱚ ᱟᱵᱚ ᱠᱚ ᱢᱤᱫ ᱵᱟᱹᱨᱟᱹᱦᱤ ᱛᱮ ᱛᱚᱞᱚᱜ ᱞᱟᱹᱜᱤᱫ ᱪᱮᱫ ᱮ ᱵᱮᱱᱟᱣᱟᱫ ᱵᱚᱱᱟ? ᱪᱤᱠᱤ᱾ ᱪᱤᱠᱤ, ᱟᱵᱚᱣᱟᱜ ᱚᱞ, ᱚᱞ ᱪᱤᱠᱤ᱾ ᱟᱫᱚ ᱩᱱᱤ ᱫᱚᱭ ᱢᱮᱱ ᱠᱮᱫᱟ, ᱧᱮᱞ ᱯᱮ, ᱟᱵᱚ ᱡᱚᱛᱚᱣᱟᱜ ᱨᱮᱵᱚᱱ ᱨᱟᱯᱟᱪᱟᱜ ᱠᱟᱱᱟ, ᱢᱮᱱᱠᱷᱟᱱ ᱪᱤᱠᱤ ᱱᱚᱝᱠᱟᱱᱟᱜ ᱠᱟᱱᱟ, ᱚᱱᱟ ᱫᱚ ᱢᱤᱫᱴᱮᱱ ᱵᱟᱹᱨᱟᱹᱦᱤ ᱠᱟᱱᱟ, ᱢᱮᱱᱟᱭ, ᱚᱱᱟᱛᱮ ᱟᱵᱚᱭ ᱛᱚᱞ ᱫᱚᱦᱚ ᱵᱚᱱᱟ᱾ ᱟᱫᱚ ᱚᱱᱟᱛᱮ ᱟᱹᱞᱤᱧ ᱞᱤᱧ ᱢᱮᱱᱟ, ᱟᱵᱚᱣᱟᱜ ᱪᱤᱠᱤ ᱢᱮᱱᱟᱜᱼᱟ, ᱚᱞ ᱪᱤᱠᱤ, ᱚᱞ ᱪᱤᱠᱤ ᱪᱮᱫᱚᱜ ᱛᱟᱵᱚᱱ ᱯᱮ᱾ ᱡᱚᱛᱚ ᱜᱮ ᱟᱹᱛᱩ ᱟᱹᱛᱩ ᱨᱮ ᱪᱮᱫᱚᱜ ᱯᱮ᱾ ᱱᱤᱛᱚᱜ ᱚᱞ ᱪᱤᱠᱤ ᱡᱚᱱᱚᱢ ᱠᱟᱛᱮ 100 ᱥᱮᱨᱢᱟ ᱯᱩᱨᱟᱹᱣ ᱮᱱᱟ, ᱢᱮᱱᱠᱷᱟᱱ ᱟᱹᱰᱤ ᱟᱭᱢᱟ ᱦᱚᱲ ᱱᱤᱛᱚᱜ ᱵᱟᱵᱚᱱ ᱪᱮᱫ ᱟᱠᱟᱫᱟ᱾ ᱡᱟᱦᱟᱸ ᱞᱮᱠᱟ ᱱᱤᱛᱚᱜ ᱩᱲᱤᱭᱟᱹ ᱛᱮ ᱩᱲᱤᱭᱟᱹ ᱠᱚ ᱯᱟᱲᱦᱟᱜ ᱠᱟᱱᱟ, ᱩᱲᱤᱭᱟᱹ ᱪᱤᱠᱤ ᱢᱮᱱᱟᱜᱼᱟ, ᱵᱟᱝᱞᱟ ᱪᱤᱠᱤ ᱢᱮᱱᱟᱜᱼᱟ, ᱨᱳᱢᱟᱱ ᱪᱤᱠᱤ ᱢᱮᱱᱟᱜᱼᱟ, ᱫᱮᱣᱱᱟᱜᱽᱨᱤ ᱪᱤᱠᱤ ᱢᱮᱱᱟᱜᱼᱟ, ᱚᱱᱠᱟ ᱜᱮ ᱟᱵᱚᱣᱟᱜ ᱚᱞ ᱪᱤᱠᱤ ᱢᱮᱱᱟᱜᱼᱟ᱾ ᱚᱱᱟᱛᱮ ᱟᱵᱚᱣᱟᱜ ᱚᱞ ᱪᱤᱠᱤ ᱢᱮᱱᱟᱜᱼᱟ, ᱪᱮᱫᱟᱜ ᱚᱞ ᱪᱤᱠᱤ ᱵᱟᱯᱮ ᱪᱮᱫᱚᱜᱼᱟ? ᱚᱞ ᱪᱤᱠᱤ ᱛᱮ ᱪᱮᱫᱚᱜ ᱯᱮ᱾ ᱟᱨ ᱟᱵᱚᱣᱟᱜ ᱱᱤᱛᱚᱜ ᱱᱚᱜᱼᱚᱭ ᱵᱚ ᱮᱱᱮᱡ ᱥᱮᱨᱮᱧ ᱠᱮᱫ ᱫᱚ, ᱱᱚᱣᱟ ᱦᱚᱸ ᱟᱹᱰᱤ ᱞᱟᱹᱠᱛᱤ ᱜᱮᱭᱟ, ᱱᱚᱣᱟ ᱦᱚᱸ ᱟᱵᱚᱣᱟᱜ ᱢᱤᱫᱴᱮᱱ ᱩᱯᱨᱩᱢ ᱠᱟᱱ ᱜᱮᱭᱟ, ᱱᱚᱣᱟ ᱦᱚᱸ ᱟᱞᱚᱵᱚᱱ ᱟᱫ ᱢᱟ᱾ ᱢᱮᱱᱠᱷᱟᱱ ᱱᱚᱣᱟ ᱫᱚ ᱚᱠᱛᱚ ᱡᱟᱹᱱᱤ, ᱡᱮ ᱫᱤᱱᱟᱹᱢ ᱜᱮ ᱱᱚᱣᱟ ᱨᱮ ᱚᱠᱛᱚ ᱵᱚᱱ ᱠᱷᱮᱢᱟᱣᱟ ᱟᱨ ᱚᱞᱚᱜ ᱯᱟᱲᱦᱟᱣ ᱵᱚ ᱰᱷᱤᱞᱟᱹᱣᱟ, ᱚᱱᱠᱟ ᱫᱚ ᱵᱟᱝ ᱜᱮ᱾ ᱮᱱᱮᱡ ᱟᱵᱚᱱ, ᱥᱮᱨᱮᱧ ᱟᱵᱚᱱ, ᱚᱱᱟ ᱫᱚ ᱚᱠᱛᱚ ᱡᱟᱹᱱᱤ ᱵᱚᱱ ᱮᱱᱮᱡ ᱥᱮᱨᱮᱧᱟ᱾ ᱟᱫᱚ ᱵᱟᱹᱲᱛᱤ ᱫᱚ ᱱᱟᱜ ᱵᱟᱹᱧ ᱢᱮᱱᱟ᱾